ᱥᱟᱱᱟᱢ ᱠᱚᱜᱮ ᱡᱚᱦᱟᱨ᱾ ᱛᱮᱦᱮᱧ ᱢᱤᱫᱴᱟᱝ ᱤᱧᱟᱹᱜ ᱚᱞ, ᱡᱟᱦᱟᱸ ᱫᱚ ᱟᱹᱰᱤ ᱫᱤᱱ ᱞᱟᱦᱟᱨᱮᱧ ᱚᱞ ᱞᱮᱫ ᱛᱟᱦᱮᱱᱚᱜ, ᱟᱨ ᱚᱱᱠᱟᱜᱮ ᱞᱟᱪᱷᱟᱨᱮ ᱚᱴᱟᱜ ᱚᱴᱟᱜ ᱛᱤᱧ ᱚᱴᱟᱜ ᱧᱟᱢ ᱠᱮᱜᱼᱟ, ᱟᱨᱤᱧ ᱯᱟᱲᱦᱟᱣ ᱠᱮᱫ ᱠᱷᱟᱱ ᱫᱚ ᱟᱹᱰᱤ ᱯᱟᱹᱦᱤᱞ ᱨᱤᱧ ᱚᱞ ᱞᱮᱫ ᱨᱮᱦᱚᱸ, ᱚᱱᱟ ᱯᱟᱲᱦᱟᱣ ᱠᱟᱛᱮ ᱟᱹᱰᱤ ᱜᱮ ᱠᱩᱥᱤᱧ ᱵᱩᱡᱷᱟᱹᱣ ᱠᱮᱜᱼᱟ, ᱡᱟᱦᱟᱸ ᱫᱚ ᱢᱤᱫᱴᱟᱝ ᱩᱫᱽᱜᱟᱹᱣ ᱟᱲᱟᱝ ᱞᱮᱠᱟᱛᱮ ᱟᱵᱚ ᱵᱚᱱ ᱵᱟᱰᱟᱭ ᱫᱟᱲᱮᱭᱟᱜᱼᱟ᱾ ᱚᱱᱟᱜᱮ ᱱᱤᱛᱚᱜ ᱱᱚᱰᱮᱧ ᱟᱸᱡᱚᱢᱟᱵᱚ ᱠᱟᱱᱟ ᱩᱫᱽᱜᱟᱹᱣ ᱟᱲᱟᱝ ᱞᱮᱠᱟᱛᱮ᱾ ᱚᱱᱟ ᱫᱚ ᱦᱩᱭᱩᱜ ᱠᱟᱱᱟ ᱩᱭᱦᱟᱹᱨ ᱨᱮᱱᱟᱜ ᱠᱟᱛᱷᱟ᱾ ᱫᱤᱥᱚᱢ ᱛᱟᱞᱟᱨᱮᱱ ᱫᱤᱠᱩ ᱟᱨ ᱵᱟᱝ ᱵᱤᱫᱮᱥᱤᱭᱟᱹ ᱤᱝᱨᱮᱡᱽ ᱠᱚ ᱦᱚᱛᱮᱛᱮ ᱚᱞ ᱟᱠᱟᱱ ᱛᱤᱱᱟᱹᱝ ᱜᱟᱱ ᱯᱚᱛᱚᱵ ᱯᱩᱛᱷᱤ ᱨᱮ ᱥᱟᱱᱛᱟᱲ ᱟᱨ ᱵᱟᱝ ᱟᱹᱫᱤᱵᱟᱹᱥᱤ ᱠᱚ ᱪᱮᱛᱟᱱ ᱨᱮ ᱚᱞ ᱛᱚᱞ ᱟᱠᱟᱱᱟᱜ ᱯᱟᱲᱦᱟᱣ ᱧᱟᱢᱚᱜᱼᱟ ᱡᱮ, ᱟᱹᱫᱤᱢ ᱟᱨ ᱵᱟᱝ ᱥᱟᱱᱛᱟᱲ ᱫᱚ ᱵᱤᱨ ᱵᱩᱨᱩ ᱨᱮᱠᱚ ᱛᱟᱦᱮᱱᱟ, ᱥᱮᱸᱫᱽᱨᱟ ᱠᱟᱨᱠᱟ ᱠᱟᱛᱮ ᱠᱚ ᱟᱹᱥᱩᱞᱚᱜᱼᱟ, ᱵᱤᱨ ᱵᱩᱨᱩ ᱟᱨ ᱜᱟᱰᱟ ᱱᱟᱹᱭ ᱫᱷᱟᱨᱮ ᱠᱚᱨᱮ ᱪᱟᱥᱵᱟᱥ ᱠᱟᱛᱮ ᱠᱚ ᱟᱹᱥᱩᱞᱚᱜᱼᱟ ᱟᱨ ᱯᱩᱨᱟᱹ ᱡᱤᱭᱚᱱ ᱵᱤᱨ ᱵᱩᱨᱩ ᱨᱮᱜᱮ ᱞᱟᱫᱮ ᱛᱟᱦᱮᱱ ᱛᱟᱠᱚᱣᱟ᱾ ᱱᱮᱛᱟᱨ ᱦᱚᱸ ᱢᱟᱨᱟᱝ ᱢᱟᱨᱟᱝ ᱫᱤᱠᱩ ᱠᱚ ᱢᱤᱫᱩᱱ ᱠᱚᱨᱮ ᱠᱚ ᱜᱟᱞᱚᱪᱟ ᱟᱹᱫᱤᱢ ᱪᱮᱛᱟᱱ ᱨᱮ ᱡᱮ, ᱟᱹᱫᱤᱢ ᱟᱨ ᱵᱟᱝ ᱥᱟᱱᱛᱟᱲ ᱫᱚ ᱵᱤᱨ ᱵᱩᱨᱩ ᱨᱤᱱ ᱢᱟᱹᱞᱤᱠ ᱠᱟᱱᱟ ᱠᱚ᱾ ᱩᱱᱠᱩ ᱦᱚᱛᱮ ᱛᱮᱜᱮ ᱵᱤᱨ ᱵᱩᱨᱩ ᱫᱚ ᱵᱟᱧᱪᱟᱣ ᱢᱮᱱᱟᱜᱼᱟ᱾ ᱩᱱᱠᱩ ᱠᱷᱟᱹᱛᱤᱨ ᱜᱮ ᱨᱟᱱ ᱢᱩᱨᱜᱟᱹᱱ ᱨᱮᱦᱮᱫ ᱥᱮᱸᱫᱮᱫ ᱫᱚ ᱡᱚᱜᱟᱣ ᱫᱚᱦᱚ ᱟᱠᱟᱱᱟ᱾ ᱟᱨ ᱛᱤᱱᱟᱹᱜ ᱜᱟᱱ ᱫᱤᱠᱩ ᱫᱚᱠᱚ ᱜᱟᱞᱚᱪᱟ, ᱟᱹᱫᱤᱢ ᱥᱟᱱᱛᱟᱲ ᱠᱚᱫᱚ ᱞᱟᱹᱭ ᱞᱟᱠᱪᱟᱨ ᱛᱮ ᱟᱹᱰᱤ ᱠᱤᱥᱟᱹᱬ ᱦᱚᱲ ᱠᱟᱱᱟ ᱠᱚ, ᱥᱟᱶᱛᱮ ᱨᱮ ᱦᱚᱨᱚᱜ ᱵᱟᱸᱫᱮ, ᱮᱱᱮᱡ ᱥᱮᱨᱮᱧ ᱜᱮ ᱟᱠᱚᱣᱟᱜ ᱢᱩᱬ ᱩᱯᱨᱩᱢ ᱫᱚ᱾ ᱚᱱᱟᱛᱮ ᱱᱤᱛᱚᱜ ᱨᱤᱱ ᱡᱩᱣᱟᱹᱱ ᱠᱩᱲᱤ ᱠᱚᱲᱟ ᱠᱚ ᱟᱠᱚᱣᱟᱜ ᱞᱟᱠᱪᱟᱨ, ᱟᱠᱚᱣᱟᱜ ᱮᱱᱮᱡ ᱥᱮᱨᱮᱧ ᱵᱟᱧᱪᱟᱣ ᱫᱚᱦᱚᱭ ᱞᱟᱹᱜᱤᱫ ᱛᱮ ᱢᱟᱲᱟᱝ ᱛᱮ ᱞᱟᱦᱟ ᱦᱤᱡᱩᱜ ᱞᱟᱹᱠᱛᱤ ᱢᱮᱱᱟᱜᱼᱟ᱾ ᱚᱱᱠᱟᱜᱮ ᱟᱵᱚᱨᱤᱱ ᱜᱟᱹᱠᱷᱩᱲ ᱚᱱᱚᱞᱤᱭᱟᱹ ᱠᱚ ᱦᱚᱛᱮᱛᱮ ᱛᱤᱱᱟᱹᱝ ᱜᱟᱱ ᱯᱚᱛᱚᱵ ᱯᱩᱛᱷᱤ ᱨᱮ ᱱᱚᱝᱠᱟ ᱚᱞ ᱟᱠᱟᱱᱟ ᱡᱮ, ᱟᱵᱚᱨᱤᱱ ᱦᱟᱯᱲᱟᱢ ᱠᱚᱜᱮ ᱯᱩᱭᱞᱩ ᱫᱚ ᱥᱤᱧᱚᱛ ᱫᱤᱥᱚᱢ ᱛᱮᱠᱚ ᱵᱚᱞᱚ ᱦᱮᱡ ᱞᱮᱱᱟ ᱟᱨ ᱵᱩᱨᱩ ᱠᱚ ᱢᱟᱜ ᱥᱚᱢᱟᱱ ᱠᱟᱛᱮ, ᱵᱤᱨ ᱠᱚ ᱢᱟᱜ ᱯᱷᱟᱫᱟ ᱠᱟᱛᱮ ᱜᱟᱲ ᱱᱟᱜᱟᱨ ᱠᱚ ᱵᱮᱱᱟᱣ ᱞᱮᱫᱼᱟ᱾ ᱟᱹᱰᱤ ᱨᱟᱹᱥᱠᱟᱹ ᱨᱮ, ᱟᱹᱰᱤ ᱱᱤᱨᱟᱹᱭ ᱨᱮ ᱡᱤᱭᱚᱱ ᱠᱚ ᱠᱷᱮᱢᱟᱣᱮᱫ ᱛᱟᱦᱮᱱ᱾ ᱱᱚᱝᱠᱟᱱ ᱚᱠᱛᱚ ᱨᱮ ᱵᱟᱦᱨᱮ ᱫᱤᱥᱚᱢ ᱠᱷᱚᱱ ᱛᱩᱲᱩᱠ ᱟᱨ ᱵᱟᱝ ᱫᱤᱠᱩ ᱵᱟᱹᱭᱨᱤ ᱠᱚ ᱥᱤᱧᱚᱛ ᱫᱤᱥᱚᱢ ᱛᱮ ᱵᱚᱞᱚ ᱦᱮᱡ ᱠᱟᱛᱮ ᱟᱵᱚᱨᱮᱱ ᱦᱟᱯᱲᱟᱢ ᱠᱚ ᱪᱮᱛᱟᱱ ᱨᱮ ᱟᱹᱰᱤ ᱠᱚ ᱱᱟᱦᱟᱪᱟᱨ ᱠᱮᱜᱼᱟ᱾ ᱩᱱᱠᱩ ᱪᱮᱛᱟᱱ ᱨᱮ ᱟᱹᱰᱤ ᱠᱚ ᱠᱚᱪᱚᱞᱚᱱ ᱠᱮᱜᱼᱟ, ᱡᱟᱦᱟᱸ ᱠᱷᱟᱹᱛᱤᱨ ᱟᱵᱚᱨᱮᱱ ᱦᱟᱯᱲᱟᱢ ᱠᱚᱫᱚ ᱱᱚᱣᱟ ᱠᱚ ᱵᱟᱠᱚ ᱥᱟᱦᱟᱣ ᱫᱟᱲᱮᱭᱟᱫ ᱠᱷᱟᱹᱛᱤᱨ ᱟᱨᱦᱚᱸ ᱵᱤᱨ ᱵᱩᱨᱩ ᱥᱮᱫ ᱜᱮᱠᱚ ᱞᱟᱦᱟ ᱤᱫᱤᱭᱮᱱᱟ᱾ ᱟᱨ ᱵᱩᱨᱩ ᱢᱟᱜ ᱥᱚᱢᱟᱱ ᱠᱟᱛᱮ, ᱵᱤᱨ ᱢᱟᱜ ᱯᱷᱟᱫᱟ ᱠᱟᱛᱮ ᱟᱨᱦᱚᱸ ᱜᱟᱲ ᱱᱟᱜᱟᱨ ᱠᱚ ᱵᱮᱨᱮᱫ ᱠᱮᱜᱼᱟ᱾ ᱤᱠᱷᱟᱹᱱ ᱚᱸᱰᱮ ᱠᱷᱚᱱ ᱵᱟᱹᱭᱨᱤ ᱠᱚ ᱦᱚᱛᱮ ᱛᱮᱜᱮ ᱟᱨᱦᱚᱸ ᱵᱤᱨ ᱵᱩᱨᱩ ᱥᱮᱫ ᱠᱚ ᱞᱟᱜᱟ ᱚᱪᱚᱭᱮᱱᱟ᱾ ᱱᱚᱝᱠᱟ ᱜᱮ ᱟᱵᱚᱨᱮᱱ ᱦᱟᱯᱲᱟᱢ ᱠᱚ ᱡᱟᱦᱟᱸ ᱨᱮᱜᱮ ᱵᱤᱨ ᱵᱩᱨᱩ ᱯᱷᱟᱫᱟ ᱠᱟᱛᱮ ᱜᱟᱲ ᱱᱟᱜᱟᱨ ᱠᱚ ᱵᱮᱱᱟᱣ ᱠᱮᱜᱼᱟ, ᱚᱸᱰᱮ ᱠᱷᱚᱱ ᱜᱮᱠᱚ ᱞᱟᱜᱟ ᱚᱪᱚᱭᱮᱱᱟ ᱞᱮᱛᱟᱲ᱾ ᱱᱚᱣᱟ ᱨᱮᱱᱟᱜ ᱫᱚᱥᱟᱨ ᱢᱮᱱᱮᱛ ᱱᱚᱝᱠᱟ ᱦᱚᱸ ᱢᱮᱱ ᱜᱟᱱᱚᱜᱼᱟ ᱡᱮ, ᱵᱟᱦᱨᱮ ᱫᱤᱥᱚᱢ ᱠᱷᱚᱱ ᱦᱮᱡ ᱠᱟᱛᱮ ᱵᱟᱹᱭᱨᱤ ᱠᱚᱫᱚ ᱟᱵᱚᱨᱤᱱ ᱦᱟᱯᱲᱟᱢ ᱠᱚ ᱵᱤᱱ ᱠᱩᱲᱟᱹᱭ ᱛᱮ ᱵᱤᱨ ᱵᱩᱨᱩ ᱠᱚ ᱢᱟᱜ ᱯᱷᱟᱫᱟ ᱥᱚᱢᱟᱱ ᱚᱪᱚ ᱞᱮᱫ ᱠᱚᱣᱟ᱾ ᱱᱚᱝᱠᱟ ᱜᱮ ᱟᱹᱰᱤ ᱯᱟᱹᱦᱤᱞ ᱠᱷᱚᱱ ᱦᱮᱡ ᱟᱹᱜᱩ ᱟᱠᱟᱱᱟ᱾ ᱛᱟᱭᱚᱢ ᱫᱚ ᱩᱱᱠᱩ ᱫᱤᱠᱩ ᱦᱚᱛᱮ ᱛᱮᱜᱮ ᱟᱵᱚ ᱫᱚᱵᱚ ᱵᱤᱠᱱᱟᱹᱣ ᱚᱪᱚᱭᱮᱱᱟ, ᱵᱤᱨ ᱦᱚᱲ, ᱡᱚᱝᱜᱽᱞᱤ ᱮᱢᱟᱱ᱾ ᱱᱤᱛ ᱫᱷᱟᱹᱵᱤᱡ ᱟᱵᱚ ᱫᱚ ᱡᱚᱛᱚ ᱠᱷᱚᱱ ᱨᱮᱸᱜᱮᱡ ᱦᱚᱲ ᱨᱮ ᱞᱮᱠᱷᱟ ᱠᱟᱛᱮ ᱥᱚᱨᱠᱟᱨ ᱫᱚ ᱞᱮᱠᱟᱱ ᱞᱮᱠᱟᱱ ᱥᱩᱵᱤᱫᱷᱟ ᱮᱢ ᱠᱟᱛᱮ ᱟᱵᱚᱣᱟᱜ ᱦᱟᱛᱟᱝ ᱫᱚᱭ ᱪᱩᱯᱩᱫ ᱫᱚᱦᱚ ᱟᱠᱟᱫᱼᱟ, ᱩᱭᱦᱟᱹᱨ ᱨᱮᱱᱟᱜ ᱫᱟᱲᱮ ᱫᱚᱭ ᱟᱠᱚᱴ ᱫᱚᱦᱚ ᱟᱠᱟᱫᱼᱟ᱾ ᱱᱚᱣᱟ ᱠᱚᱨᱮ ᱠᱷᱚᱱ ᱵᱟᱰᱟᱭᱚᱜ ᱠᱟᱱᱟ, ᱟᱹᱰᱤ ᱯᱟᱹᱦᱤᱞ ᱠᱷᱚᱱ ᱜᱮ ᱟᱵᱚᱨᱮᱱ ᱦᱟᱯᱲᱟᱢ ᱠᱚᱫᱚ ᱵᱤᱨ ᱵᱩᱨᱩ ᱢᱟᱜ ᱯᱷᱟᱫᱟ ᱠᱟᱛᱮ ᱜᱟᱲ ᱱᱟᱜᱟᱨ ᱵᱟᱡᱟᱨ ᱵᱮᱱᱟᱣ ᱞᱟᱹᱜᱤᱫ ᱠᱚ ᱠᱩᱨᱩᱢᱩᱴᱩ ᱟᱹᱜᱩ ᱞᱮᱫᱼᱟ᱾ ᱤᱠᱷᱟᱹᱱ ᱡᱟᱦᱟᱸ ᱨᱮᱜᱮ ᱱᱟᱥᱮ ᱩᱛᱱᱟᱹᱣ ᱞᱮᱠᱟ ᱠᱚ ᱧᱮᱞᱚᱜ ᱠᱟᱱ ᱛᱟᱦᱮᱸᱱ, ᱚᱸᱰᱮ ᱠᱷᱚᱱ ᱜᱮᱠᱚ ᱞᱟᱜᱟ ᱚᱪᱚᱜ ᱠᱟᱱ ᱛᱟᱦᱮᱸᱱ, ᱡᱟᱦᱟᱸ ᱠᱷᱟᱹᱛᱤᱨ ᱜᱷᱟᱱᱮ ᱵᱤᱨ ᱵᱩᱨᱩ ᱥᱟᱶ ᱥᱟᱹᱜᱟᱹᱭ ᱡᱚᱲᱟᱣ ᱨᱮᱠᱚ ᱛᱟᱦᱮᱸᱭᱮᱱᱟ᱾ ᱱᱚᱣᱟ ᱫᱚ ᱟᱠᱚᱣᱟᱜ ᱢᱚᱡᱽᱵᱩᱨᱤ ᱛᱟᱦᱮᱸ ᱠᱟᱱᱟ, ᱨᱟᱹᱥᱠᱟᱹ ᱫᱚ ᱵᱟᱝᱟ᱾ ᱵᱟᱝᱠᱷᱟᱱ ᱟᱵᱚᱨᱮᱱ ᱦᱟᱯᱲᱟᱢ ᱠᱚᱣᱟᱜ ᱦᱚᱸ ᱞᱮᱛᱟᱲ ᱜᱮ ᱟᱹᱰᱤ ᱠᱮᱴᱮᱡ ᱨᱤᱠᱟᱹ ᱛᱟᱦᱮᱸ ᱠᱟᱱ ᱛᱟᱠᱚᱣᱟ ᱡᱮ ᱟᱞᱮ ᱦᱚᱸ ᱴᱷᱟᱹᱣᱠᱟᱹ ᱥᱟᱺᱦᱤᱡ ᱜᱟᱲ ᱱᱟᱜᱟᱨ ᱵᱟᱡᱟᱨ ᱞᱮ ᱛᱤᱸᱜᱩ ᱠᱮᱴᱮᱡ ᱡᱚᱝᱟ᱾ ᱜᱷᱟᱱᱮ ᱜᱮ ᱵᱟᱹᱭᱨᱤ ᱦᱚᱛᱮ ᱛᱮᱠᱚ ᱞᱟᱜᱟ ᱚᱪᱚ ᱟᱠᱟᱱ ᱠᱷᱟᱹᱛᱤᱨ ᱜᱷᱟᱱᱮ ᱜᱮ ᱵᱤᱨ ᱵᱩᱨᱩ ᱥᱩᱨ ᱥᱩᱯᱩᱨ ᱨᱮᱠᱚ ᱟᱹᱛᱩ ᱴᱚᱞᱟ ᱠᱮᱜᱼᱟ᱾ ᱟᱨ ᱱᱚᱣᱟ ᱠᱚ ᱧᱮᱞ ᱠᱟᱛᱮ ᱩᱱᱠᱩ ᱫᱤᱠᱩ ᱯᱩᱥᱤ ᱜᱮ ᱪᱩᱨᱢᱟᱨ ᱠᱚ ᱚᱞ ᱛᱚᱞ ᱫᱚᱦᱚ ᱠᱮᱜᱼᱟ, ᱵᱟᱝᱢᱟ ᱟᱹᱫᱤᱢ ᱫᱚ ᱵᱤᱨ ᱵᱩᱨᱩ ᱨᱮ ᱛᱟᱦᱮᱱ ᱦᱚᱲ, ᱵᱤᱨ ᱨᱮ ᱡᱤᱭᱚᱱ ᱞᱟᱫᱮ ᱠᱟᱛᱮ ᱛᱟᱦᱮᱱ ᱦᱚᱲ, ᱵᱤᱨ ᱨᱮ ᱡᱤᱭᱚᱱ ᱞᱟᱫᱮ ᱦᱚᱲ ᱠᱟᱱᱟ ᱠᱚ᱾ ᱢᱤᱫ ᱵᱮᱲᱟ ᱨᱟᱹᱥᱠᱟᱹ ᱨᱚᱢᱚᱡᱽ ᱡᱚᱝ ᱧᱮᱞ ᱠᱟᱛᱮ ᱱᱚᱣᱟ ᱠᱚ ᱚᱞ ᱛᱚᱞ ᱫᱚᱦᱚ ᱠᱮᱜᱼᱟ ᱡᱮ ᱵᱟᱝᱢᱟ ᱟᱹᱫᱤᱢ ᱡᱟᱹᱛᱤᱭᱟᱜ ᱫᱚ ᱮᱱᱮᱡ ᱥᱮᱨᱮᱧ ᱜᱮ ᱢᱩᱬ ᱩᱯᱨᱩᱢ ᱛᱟᱠᱚ, ᱟᱨ ᱱᱚᱣᱟ ᱜᱮ ᱟᱵᱚᱣᱟᱜ ᱱᱟᱜᱟᱢ ᱵᱮᱱᱟᱣ ᱮᱱᱟ᱾ ᱩᱱᱟᱹᱜ ᱜᱮ ᱡᱩᱫᱤ ᱟᱹᱫᱤᱢ ᱪᱮᱛᱟᱱ ᱨᱮ ᱚᱞ ᱛᱚᱞ ᱫᱚᱦᱚ ᱨᱮᱱᱟᱜ ᱨᱟᱹᱥᱠᱟᱹ ᱛᱟᱦᱮᱸ ᱠᱟᱱ ᱛᱟᱠᱚᱣᱟ, ᱩᱱᱠᱩ ᱦᱚᱛᱮ ᱛᱮ ᱪᱮᱫᱟᱜ ᱵᱟᱝ ᱚᱞ ᱛᱚᱞ ᱫᱚᱦᱚ ᱞᱮᱱᱟ? ᱡᱮᱜᱮᱛ ᱱᱟᱜᱟᱢ ᱨᱮ ᱟᱹᱫᱤᱢ ᱦᱟᱯᱲᱟᱢ ᱠᱚᱫᱚ ᱟᱹᱰᱤ ᱫᱟᱲᱮ, ᱟᱹᱰᱤ ᱵᱤᱨ ᱵᱟᱱᱴᱟ ᱦᱚᱲ ᱠᱚ ᱛᱟᱦᱮᱸ ᱠᱟᱱᱟ ᱢᱮᱱᱛᱮ᱾ ᱩᱠᱩᱨ ᱞᱮᱠᱟ ᱫᱚᱦᱚ ᱞᱮᱱᱟ ᱥᱤᱧᱚᱛ ᱱᱟᱜᱟᱢ ᱨᱮ ᱥᱟᱱᱛᱟᱲ ᱵᱤᱨ ᱵᱟᱱᱴᱟ ᱜᱮ ᱯᱩᱭᱞᱩ ᱫᱤᱥᱚᱢ ᱦᱩᱞᱜᱟᱹᱨᱤᱭᱟᱹ ᱫᱚᱠᱚ ᱛᱟᱦᱮᱸ ᱠᱟᱱᱟ, ᱯᱩᱭᱞᱩ ᱵᱟᱹᱭᱨᱤ ᱫᱟᱨᱟᱢ ᱦᱚᱲ ᱫᱚᱠᱚ ᱛᱟᱦᱮᱸ ᱠᱟᱱᱟ᱾ ᱟᱹᱫᱤᱢ ᱦᱚᱸ ᱡᱚᱛᱚᱣᱟᱜ ᱛᱮ ᱥᱚᱝᱯᱩᱨᱩᱱ ᱦᱚᱲ ᱜᱮ, ᱟᱹᱫᱤᱢ ᱦᱚᱸ ᱢᱟᱨᱟᱝ ᱢᱟᱨᱟᱝ ᱥᱮᱪᱮᱫ ᱦᱚᱲ ᱠᱚ ᱛᱟᱦᱮᱸ ᱠᱟᱱᱟ᱾ ᱪᱮᱫᱟᱜ ᱱᱚᱣᱟ ᱠᱚᱫᱚ ᱵᱟᱝ ᱚᱞ ᱛᱚᱞ ᱫᱚᱦᱚ ᱠᱟᱛᱮ ᱩᱠᱩ ᱫᱚᱦᱚᱭᱮᱱᱟ? ᱩᱱᱠᱩ ᱫᱤᱠᱩ ᱠᱚ ᱱᱤᱛᱚᱜ ᱦᱚᱸ ᱟᱵᱚ ᱫᱚ ᱵᱤᱨ ᱨᱤᱱ ᱢᱟᱹᱞᱤᱠ ᱢᱮᱱᱛᱮ ᱢᱮᱱ ᱠᱟᱛᱮ ᱵᱤᱨ ᱨᱮ ᱛᱟᱦᱮᱱ ᱞᱟᱹᱜᱤᱫ ᱠᱚ ᱩᱫᱽᱜᱟᱹᱣᱮᱫ ᱵᱚᱱᱟ᱾ ᱡᱩᱣᱟᱹᱱ ᱠᱩᱲᱤ ᱠᱚᱲᱟ ᱠᱚ ᱚᱞ ᱯᱟᱲᱦᱟᱣ ᱵᱟᱝ ᱠᱟᱛᱮ ᱮᱱᱮᱡ ᱥᱮᱨᱮᱧ ᱞᱟᱹᱭ ᱞᱟᱠᱪᱟᱨ ᱵᱟᱧᱪᱟᱣ ᱞᱟᱹᱜᱤᱫ ᱛᱩᱢᱫᱟᱜ ᱴᱟᱢᱟᱠ ᱮᱱᱮᱡ ᱥᱮᱨᱮᱧ ᱜᱮ ᱵᱟᱧᱪᱟᱣ ᱞᱟᱹᱜᱤᱫ ᱩᱫᱽᱜᱟᱹᱣ ᱠᱚ ᱮᱢᱟ ᱟᱠᱚ ᱠᱟᱱᱟ᱾ ᱱᱚᱣᱟ ᱠᱚ ᱥᱟᱶᱛᱮ ᱛᱤᱥ ᱦᱚᱸ ᱵᱟᱠᱚ ᱢᱮᱱ ᱞᱮᱜᱼᱟ ᱡᱮ ᱟᱹᱫᱤᱢ ᱠᱚᱫᱚ ᱟᱹᱰᱤ ᱥᱮᱪᱮᱫ ᱥᱮᱭᱟᱱ ᱦᱚᱲ ᱠᱚ ᱛᱟᱦᱮᱸ ᱠᱟᱱᱟ᱾ ᱱᱟᱦᱟᱜ ᱠᱩᱲᱤ ᱠᱚᱲᱟ ᱦᱚᱸ ᱞᱟᱯᱷᱟᱝ ᱥᱮᱪᱮᱫ ᱦᱟᱢᱮᱴ ᱠᱟᱛᱮ ᱟᱠᱚᱣᱟᱜ ᱞᱟᱹᱭ ᱞᱟᱠᱪᱟᱨ ᱟᱨ ᱥᱟᱶᱛᱟ ᱵᱟᱧᱪᱟᱣ ᱨᱮᱱᱟᱜ ᱞᱟᱹᱠᱛᱤ ᱢᱮᱱᱟᱜᱼᱟ᱾ ᱵᱟᱠᱚ ᱢᱮᱱᱟ ᱱᱩᱠᱩ ᱫᱤᱠᱩ ᱠᱚ ᱱᱚᱣᱟ ᱫᱚ ᱛᱤᱥ ᱦᱚᱸ᱾ ᱪᱮᱫᱟᱜ ᱥᱮ ᱟᱵᱚ ᱠᱚ ᱥᱟᱨᱦᱟᱣ ᱵᱚᱱ ᱯᱟᱹᱪᱷᱞᱟᱹ ᱨᱮ ᱟᱹᱰᱤ ᱯᱟᱹᱦᱤᱞ ᱠᱷᱚᱱ ᱟᱠᱚᱣᱟᱜ ᱱᱚᱣᱟ ᱠᱚᱫᱚ ᱜᱟᱹᱦᱤᱨ ᱯᱚᱨᱛᱚᱱ ᱠᱟᱱ ᱛᱟᱠᱚᱣᱟ᱾ ᱱᱚᱝᱠᱟ ᱚᱞ ᱛᱚᱞ ᱠᱟᱛᱮ, ᱜᱟᱞᱚᱪ ᱵᱷᱟᱥᱚᱱ ᱠᱟᱛᱮ ᱩᱱᱠᱩ ᱫᱚ ᱟᱵᱚᱣᱟᱜ ᱩᱛᱱᱟᱹᱣ ᱦᱚᱨ ᱠᱚ ᱮᱥᱮᱫ ᱟᱠᱟᱫᱼᱟ, ᱟᱵᱚᱣᱟᱜ ᱩᱭᱦᱟᱹᱨ ᱫᱟᱲᱮ ᱠᱚ ᱞᱮᱵᱮᱫ ᱞᱟᱸᱰᱣᱟ ᱟᱠᱟᱫᱼᱟ, ᱟᱵᱚᱣᱟᱜ ᱦᱟᱛᱟᱝ ᱠᱚ ᱪᱩᱯᱩᱫ ᱫᱚᱦᱚ ᱟᱠᱟᱫᱼᱟ᱾ ᱱᱚᱣᱟ ᱠᱚᱫᱚ ᱟᱵᱚ ᱞᱟᱹᱜᱤᱫ ᱟᱠᱚᱣᱟᱜ ᱵᱨᱮᱱ ᱣᱟᱥ ᱯᱚᱞᱤᱥᱤ ᱠᱟᱱᱟ᱾ ᱥᱟᱢᱟᱝ ᱨᱮ ᱱᱚᱝᱠᱟ ᱠᱚ ᱥᱟᱨᱦᱟᱣ ᱵᱚᱱᱟ ᱟᱨ ᱯᱟᱹᱪᱷᱞᱟᱹ ᱨᱮᱫᱚ ᱠᱚ ᱞᱟᱸᱫᱟ ᱟᱵᱚᱱᱟ᱾ ᱵᱤᱨ ᱨᱮᱜᱮ ᱛᱟᱦᱮᱸ ᱠᱚᱜ ᱯᱮ, ᱮᱱᱮᱡ ᱥᱮᱨᱮᱧ ᱨᱮᱜᱮ ᱞᱟᱵᱟᱫᱷᱤᱭᱟᱹᱣ ᱠᱚᱜ ᱯᱮ᱾ ᱥᱮᱫᱟᱭ ᱫᱚ ᱵᱤᱨ ᱥᱮᱫ ᱞᱮ ᱞᱟᱜᱟ ᱞᱮᱫ ᱯᱮᱭᱟ ᱟᱨ ᱱᱤᱛᱚᱜ ᱫᱚ ᱵᱤᱨ ᱠᱷᱚᱱ ᱦᱚᱸᱞᱮ ᱞᱟᱜᱟ ᱯᱮᱭᱟ᱾ ᱟᱨ ᱟᱵᱚ ᱫᱚ ᱩᱱᱠᱩᱣᱟᱜ ᱠᱟᱹᱭᱢᱚᱱ ᱵᱟᱝ ᱵᱩᱡᱽ ᱧᱟᱢ ᱠᱟᱛᱮ ᱜᱚᱨᱚᱵᱽ ᱡᱚᱝ ᱠᱟᱱᱟ ᱵᱚᱱ ᱟᱨ ᱵᱤᱨ ᱵᱩᱨᱩ ᱟᱨ ᱮᱱᱮᱡ ᱥᱮᱨᱮᱧ ᱠᱷᱚᱱ ᱜᱮ ᱵᱟᱵᱚ ᱥᱟᱦᱟ ᱫᱟᱲᱮᱭᱟᱜ ᱠᱟᱱᱟ᱾ ᱱᱚᱰᱮ ᱩᱭᱦᱟᱹᱨ ᱫᱚᱦᱚ ᱦᱩᱭ ᱟᱢᱟ ᱟᱹᱫᱤᱢ, ᱟᱢ ᱜᱮ ᱡᱩᱫᱤ ᱱᱚᱣᱟ ᱡᱮᱜᱮᱛ ᱨᱤᱱᱤᱡ ᱯᱩᱭᱞᱩ ᱢᱟᱹᱱᱢᱤ ᱠᱟᱱᱟᱢ, ᱮᱱᱠᱷᱟᱱ ᱟᱢ ᱜᱮ ᱢᱩᱪᱟᱹᱫ ᱦᱚᱲ ᱦᱚᱸ᱾ ᱵᱤᱨ ᱵᱩᱨᱩ ᱡᱩᱫᱤ ᱟᱢᱟᱜ ᱠᱟᱱᱟ, ᱵᱟᱡᱟᱨ ᱱᱟᱜᱟᱨ ᱦᱚᱸ ᱟᱢᱟᱜ ᱜᱮ, ᱮᱱᱮᱡ ᱟᱠᱷᱲᱟ ᱡᱩᱫᱤ ᱟᱢᱟᱜ ᱠᱟᱱᱟ, ᱟᱥᱲᱟ ᱵᱤᱨᱫᱟᱹᱜᱟᱲ ᱦᱚᱸ ᱟᱢᱟᱜ ᱜᱮ, ᱵᱟᱹᱫᱽ ᱵᱟᱹᱭᱦᱟᱹᱲ ᱡᱩᱫᱤ ᱟᱢᱟᱜ ᱠᱟᱱᱟ, ᱦᱟᱴ ᱵᱟᱡᱟᱨ ᱦᱚᱸ ᱟᱢᱟᱜ ᱜᱮ᱾ ᱟᱢ ᱜᱮ ᱡᱩᱫᱤ ᱯᱩᱭᱞᱩ ᱢᱟᱹᱱᱢᱤ, ᱯᱩᱭᱞᱩ ᱦᱚᱠ, ᱯᱩᱭᱞᱩ ᱩᱭᱦᱟᱹᱨ, ᱯᱩᱭᱞᱩ ᱟᱹᱭᱫᱟᱹᱨ, ᱯᱩᱭᱞᱩ ᱩᱛᱱᱟᱹᱣ ᱦᱚᱸ ᱟᱢᱟᱜ ᱜᱮ᱾ ᱤᱠᱷᱟᱹᱱ ᱱᱚᱣᱟ ᱠᱚ ᱞᱟᱹᱜᱤᱫ ᱛᱮᱠᱷᱟᱱ ᱟᱢᱟᱜ ᱦᱟᱛᱟᱝ ᱞᱮᱵᱮᱫ ᱵᱟᱹᱭᱥᱟᱹᱣ ᱟᱠᱟᱱᱟ ᱩᱴᱠᱟᱹᱣ ᱠᱟᱛᱮ, ᱩᱭᱦᱟᱹᱨ ᱟᱹᱨᱩ ᱠᱟᱛᱮ ᱢᱟᱲᱟᱝ ᱛᱮ ᱞᱟᱦᱟᱜ ᱦᱩᱭ ᱟᱢᱟ᱾